ᱵᱟᱹᱱᱩᱜᱼᱟ ᱱᱚᱰᱮ᱾ ᱦᱮᱸ, ᱪᱮᱫ ᱞᱮᱠᱟ ᱠᱚᱲᱟ? ᱦᱮᱸ, ᱥᱮᱴᱮᱨ, ᱢᱟ, ᱢᱟ, ᱥᱮᱴᱮᱨ᱾ ᱠᱟᱹᱴᱤᱡ ᱵᱚᱱ ᱫᱩᱲᱩᱵᱼᱟ, ᱫᱩᱲᱩᱵᱼᱟ, ᱫᱩᱲᱩᱵᱼᱟ᱾ ᱟᱫᱚ ᱵᱟᱞᱟ ᱠᱚᱲᱟ, ᱚᱠᱟ ᱥᱮᱫ ᱵᱚᱱ ᱪᱟᱞᱟᱣ ᱞᱮᱱᱟ ᱥᱮ ᱱᱚᱰᱮ ᱜᱮᱵᱚᱱ ᱦᱤᱡᱩᱜ ᱠᱟᱱᱟ? ᱵᱟᱞᱟ ᱠᱚᱲᱟ, ᱪᱟᱞᱟᱣ ᱞᱮᱱᱟ ᱵᱚᱱ ᱦᱟᱱᱮ ᱥᱩᱠᱨᱤ ᱜᱟᱹᱰᱭᱟᱹ, ᱥᱩᱠᱨᱤ ᱦᱚᱯᱚᱱ ᱯᱟᱸᱡᱟ᱾ ᱥᱩᱠᱨᱤ ᱦᱚᱯᱚᱱ ᱯᱟᱸᱡᱟ? ᱦᱳᱭ, ᱥᱩᱠᱨᱤ ᱦᱚᱯᱚᱱ᱾ ᱟᱫᱚ ᱪᱮᱫ ᱞᱮᱠᱟ, ᱛᱤᱱᱟᱹᱜ ᱜᱟᱱ ᱢᱮᱱᱟᱜ ᱠᱚᱣᱟ? ᱥᱩᱠᱨᱤ ᱦᱚᱯᱚᱱ ᱫᱚ ᱢᱮᱱᱟᱜ ᱠᱚᱜᱮᱭᱟ, ᱛᱤᱱᱟᱹᱜ ᱢᱮᱱᱟᱜ ᱠᱚᱣᱟ ᱩᱱᱟᱹᱜ ᱵᱟᱵᱚᱱ ᱴᱷᱤᱠᱟᱹ ᱫᱟᱲᱮᱭᱟᱜᱼᱟ᱾ ᱵᱟᱵᱚᱱ ᱴᱷᱤᱠᱟᱹᱱᱟ? ᱦᱳᱭ᱾ ᱟᱫᱚ ᱵᱟᱞᱟ ᱠᱚᱲᱟ, ᱛᱤᱱᱟᱹᱜ ᱠᱚ ᱥᱮᱬᱟ ᱟᱠᱟᱱᱟ, ᱛᱤᱱᱟᱹᱜ ᱢᱮᱱᱟᱜ ᱠᱚᱣᱟ? ᱵᱟᱞᱟ ᱠᱚᱲᱟ, ᱥᱩᱠᱨᱤ ᱦᱚᱯᱚᱱ ᱫᱚ ᱱᱮᱜᱼᱮ ᱫᱟᱠᱟ ᱡᱚᱢ ᱠᱚ ᱵᱟᱹᱜᱤ ᱜᱚᱫ ᱟᱠᱟᱫᱼᱟ᱾ ᱟᱪᱪᱷᱟ᱾ ᱱᱩᱱᱩ ᱠᱚ ᱪᱮᱫ ᱞᱟᱹᱜᱤᱫ᱾ ᱟᱪᱪᱷᱟ, ᱚᱱᱠᱟᱱ ᱠᱟᱛᱷᱟ ᱠᱟᱱᱟ᱾ ᱦᱳᱭ᱾ ᱟᱨ ᱥᱩᱠᱨᱤ ᱦᱚᱯᱚᱱ ᱫᱚ ᱛᱤᱱᱟᱹᱜ ᱟᱠᱚ ᱩᱱᱟᱹᱜ ᱵᱷᱟᱜᱮ ᱴᱷᱤᱠ ᱵᱟᱵᱚᱱ ᱴᱷᱤᱠᱟᱹ ᱫᱟᱲᱮᱭᱟᱜ ᱠᱟᱱᱟ᱾ ᱪᱮᱫ ᱞᱮᱠᱟᱛᱮ? ᱢᱟᱱᱮ ᱢᱤᱫᱴᱟᱝ ᱥᱩᱠᱨᱤ ᱦᱚᱯᱚᱱᱟᱜ ᱫᱚ ᱵᱟᱨᱭᱟ ᱴᱚᱰᱟ ᱛᱟᱭ᱾ ᱟᱪᱪᱷᱟ᱾ ᱟᱨ ᱵᱟᱨᱭᱟ ᱥᱩᱠᱨᱤ ᱦᱚᱯᱚᱱᱟᱜ ᱫᱚ ᱢᱤᱫᱴᱟᱝ ᱫᱮᱭᱟ ᱛᱟᱹᱠᱤᱱ᱾ ᱟᱨ ᱢᱤᱫᱴᱟᱝ ᱥᱩᱠᱨᱤ ᱦᱚᱯᱚᱱ ᱫᱚ ᱠᱷᱩᱨᱟᱹ ᱜᱮ ᱵᱟᱹᱱᱩᱜ ᱟᱱ ᱛᱟᱭᱟ᱾ ᱩᱱᱤᱭᱟᱜ ᱫᱚ ᱥᱮᱛᱟ ᱯᱩᱥᱤ ᱞᱮᱠᱟ ᱨᱟᱢᱟ ᱢᱮᱱᱟᱜ ᱛᱟᱭᱟ᱾ ᱟᱪᱪᱷᱟ᱾ ᱵᱟᱞᱟ ᱠᱚᱲᱟ, ᱦᱳᱭ᱾ ᱵᱟᱞᱟ ᱠᱚᱲᱟ, ᱢᱤᱫ ᱜᱟᱱᱰᱟ ᱯᱩᱱᱭᱟᱹ ᱥᱮ ᱛᱤᱱᱟᱹᱜ, ᱩᱱᱟᱹᱜ ᱵᱷᱟᱜᱮ ᱴᱷᱤᱠ ᱫᱚ ᱵᱟᱵᱚᱱ ᱴᱷᱤᱠᱟᱹ ᱫᱟᱲᱮᱭᱟᱜᱼᱟ᱾ ᱵᱟᱵᱚᱱ ᱴᱷᱤᱠᱟᱹ ᱫᱟᱲᱮᱭᱟᱜᱼᱟ᱾ ᱵᱟᱵᱚᱱ ᱴᱷᱤᱠᱟᱹ ᱫᱟᱲᱮᱭᱟᱜᱼᱟ᱾ ᱟᱫᱚ ᱵᱟᱞᱟ ᱠᱚᱲᱟ, ᱫᱟᱢ ᱠᱚᱫᱚ ᱪᱮᱫ ᱞᱮᱠᱟ? ᱫᱟᱢ ᱠᱚᱫᱚ ᱵᱟᱞᱟ ᱠᱚᱲᱟ ᱟᱹᱰᱤ ᱥᱚᱥᱛᱟ ᱜᱮ᱾ ᱥᱚᱥᱛᱟ ᱜᱮ? 1500 2500᱾ ᱟᱪᱪᱷᱟ, ᱟᱪᱪᱷᱟ᱾ ᱟᱵᱚ ᱥᱮᱫ ᱢᱟ 2000 ᱠᱟᱛᱮ, ᱱᱚᱛᱮ ᱫᱚ ᱠᱟᱹᱴᱤᱡ ᱥᱩᱵᱤᱫᱷᱟ ᱫᱷᱟᱨᱟ ᱜᱮᱵᱚᱱ ᱵᱩᱡᱷᱟᱹᱣ ᱠᱮᱭᱟ᱾ ᱟᱪᱪᱷᱟ, ᱟᱪᱪᱷᱟ᱾ ᱦᱳᱭ, ᱱᱚᱛᱮ ᱫᱚ ᱠᱟᱹᱴᱤᱡ ᱥᱩᱵᱤᱫᱷᱟ ᱫᱷᱟᱨᱟ ᱜᱮᱭᱟ᱾ ᱦᱮᱸ᱾ ᱵᱟᱞᱟ ᱠᱚᱲᱟ, ᱵᱤᱴᱤᱧ ᱫᱚ? ᱚ, ᱵᱤᱴᱤᱧ ᱫᱚ ᱢᱮᱱᱟᱭ ᱜᱮᱭᱟ᱾ ᱮ ᱵᱟᱹᱦᱩ, ᱦᱤᱡᱩᱜ ᱵᱤᱱ ᱥᱮ, ᱦᱤᱡᱩᱜ ᱵᱤᱱ, ᱟᱢ ᱵᱟᱵᱟ ᱦᱮᱡ ᱠᱟᱛᱮ ᱠᱟᱹᱴᱤᱡ ᱞᱚᱴᱟ ᱫᱟᱜ ᱟᱹᱜᱩᱣᱟᱭ ᱵᱤᱱ ᱥᱮ᱾ ᱦᱳᱭ, ᱪᱟᱞᱟᱜ ᱠᱟᱱᱟ᱾ ᱮ ᱵᱟ, ᱚᱠᱟᱛᱮᱢ ᱪᱟᱞᱟᱣ ᱞᱮᱱᱟ ᱥᱮ ᱱᱚᱰᱮ ᱜᱮᱢ ᱦᱤᱡᱩᱜ ᱠᱟᱱᱟ? ᱵᱤᱴᱤ, ᱪᱟᱞᱟᱣ ᱞᱮᱱᱟᱹᱧ ᱦᱟᱱᱮ ᱥᱩᱠᱨᱤ ᱜᱟᱹᱰᱭᱟᱹ, ᱥᱩᱠᱨᱤ ᱦᱚᱯᱚᱱ ᱯᱟᱸᱡᱟ᱾ ᱚ᱾ ᱟᱫᱚ ᱤᱧ ᱞᱟᱹᱭ ᱢᱤᱫᱴᱟᱝ ᱦᱟᱛᱟᱣ ᱟᱹᱜᱩ ᱦᱩᱭᱩᱜᱼᱟ, ᱢᱟᱲᱟᱝ ᱡᱟᱦᱟᱸᱭ ᱛᱟᱦᱮᱸ ᱠᱟᱱᱟ ᱩᱱᱤ ᱢᱟ ᱥᱤᱛᱩᱝ ᱛᱮ ᱟᱹᱰᱤ ᱟᱸᱠᱟᱜ ᱠᱟᱱᱛᱮ ᱩᱱᱤ ᱢᱟ ᱠᱩᱴᱟᱹᱢ ᱠᱮᱫᱮᱭᱟ᱾ ᱚᱸᱰᱮ ᱵᱤᱱ ᱪᱟᱞᱟᱣ ᱞᱮᱱᱟ᱾ ᱦᱳᱭ᱾ ᱟᱫᱚᱧ ᱧᱮᱞ ᱟᱹᱜᱩ ᱠᱮᱫ ᱠᱚᱣᱟ᱾ ᱟᱫᱚ ᱧᱟᱢ ᱠᱮᱫ ᱠᱚᱣᱟ? ᱦᱳᱭ, ᱧᱟᱢ ᱠᱮᱫ ᱠᱚᱣᱟᱧ ᱧᱟᱢ ᱫᱚ᱾ ᱟᱫᱚ ᱵᱟᱞᱟ ᱠᱚᱲᱟ, ᱥᱩᱠᱨᱤ ᱦᱚᱯᱚᱱ ᱫᱚ ᱯᱚᱥᱟᱣ ᱞᱮᱱᱟ ᱥᱮ ᱵᱟᱝ ᱛᱚᱵᱮ? ᱵᱟᱞᱟ ᱠᱚᱲᱟ, ᱟᱵᱚ ᱫᱚ ᱯᱚᱥᱟᱣ ᱜᱮ, ᱟᱫᱚ ᱥᱩᱠᱨᱤ ᱦᱚᱯᱚᱱ ᱜᱮᱠᱚ ᱯᱚᱥᱟᱜᱼᱟ ᱥᱮ ᱱᱟᱜ, ᱵᱟᱝ? ᱚᱱᱟ ᱜᱮ ᱢᱟᱨᱟᱝ ᱠᱟᱛᱷᱟ ᱢᱟ᱾ ᱦᱳᱭ, ᱚᱱᱟ ᱜᱮ ᱢᱟᱨᱟᱝ ᱠᱟᱛᱷᱟ᱾ ᱦᱳᱭ, ᱦᱳᱭ᱾ ᱟᱫᱚ ᱵᱟᱞᱟ ᱠᱚᱲᱟ, ᱤᱪᱟᱹᱜ ᱠᱚᱵᱚᱱ ᱪᱟᱯᱚ ᱛᱚᱨᱟ ᱠᱚᱣᱟ᱾ ᱦᱮᱸ, ᱵᱟᱞᱟ ᱠᱚᱲᱟ᱾ ᱫᱤᱥᱟᱹᱭ ᱟᱢ ᱵᱟᱵᱟ ᱞᱟᱹᱜᱤᱫ ᱠᱟᱹᱴᱤᱡ ᱡᱚᱢᱟᱜ ᱠᱚ ᱠᱟᱹᱴᱤᱡ ᱵᱮᱱᱟᱣ ᱵᱤᱱ ᱫᱩ᱾ ᱦᱳᱭ, ᱛᱚᱵᱮ ᱞᱤᱧ ᱵᱮᱱᱟᱣᱮᱫᱼᱟ᱾ ᱦᱳᱭ᱾ ᱤᱪᱟᱹᱜ ᱠᱚ ᱠᱟᱹᱡ ᱵᱚᱱ ᱪᱟᱯᱚ ᱛᱚᱨᱟ ᱠᱚᱣᱟ᱾ ᱵᱟᱞᱟ ᱠᱚᱲᱟ, ᱤᱪᱟᱹᱜ ᱠᱚᱫᱚ ᱵᱟᱵᱚᱱ ᱪᱟᱯᱚ ᱛᱚᱨᱟ ᱠᱚᱣᱟ᱾ ᱟᱫᱚ ᱵᱟᱞᱟ ᱠᱚᱲᱟ, ᱤᱪᱟᱹᱜ ᱠᱚᱢᱟ ᱵᱟᱵᱚᱱ ᱪᱟᱯᱚ ᱛᱚᱨᱟᱭᱮᱫ ᱠᱚᱣᱟ ᱵᱚᱱ ᱢᱮᱱᱮᱫᱼᱟ᱾ ᱦᱳᱭ, ᱵᱟᱞᱟ ᱠᱚᱲᱟ᱾ ᱟᱫᱚ ᱟᱵᱚ ᱫᱚ ᱛᱟᱦᱞᱮ ᱦᱟᱹᱰᱤ ᱨᱟᱢ ᱥᱮ ᱢᱚᱫᱚᱱ ᱨᱟᱢ? ᱮ ᱵᱟᱞᱟ ᱠᱚᱲᱟ, ᱦᱟᱹᱰᱤ ᱨᱟᱢ, ᱢᱚᱫᱚᱱ ᱨᱟᱢ ᱠᱚᱫᱚ ᱟᱵᱚ ᱫᱚ ᱵᱟᱝᱟ᱾ ᱟᱫᱚ? ᱟᱵᱚ ᱫᱚ ᱯᱟᱪᱟᱜ ᱨᱟᱢ, ᱯᱟᱪᱟᱜ ᱨᱟᱢ᱾ ᱚᱱᱮ ᱢᱤᱫ ᱚᱠᱛᱚ ᱟᱵᱚ ᱢᱟ ᱚᱱᱮ ᱢᱩᱠᱷᱤᱭᱟᱹ ᱠᱚ ᱥᱟᱶ ᱵᱚ ᱫᱟᱬᱟᱱ ᱠᱟᱱ ᱛᱟᱦᱮᱸᱫ, ᱟᱵᱚ ᱫᱚ ᱯᱟᱪᱟᱜ ᱨᱟᱢ᱾ ᱚᱱᱟ ᱢᱟ ᱴᱷᱤᱠ ᱜᱮᱭᱟ ᱵᱟᱞᱟ ᱠᱚᱲᱟ, ᱟᱫᱚ ᱮᱴᱟᱜ ᱵᱚᱱ ᱵᱩᱡᱷᱟᱹᱣ ᱠᱮᱫ, ᱚᱠᱟ ᱵᱚᱱ ᱪᱟᱞᱟᱣᱟ, ᱚᱠᱟ ᱵᱚᱱ ᱪᱟᱞᱟᱣᱟ? ᱚ, ᱵᱟᱞᱟ ᱠᱚᱲᱟ, ᱜᱟᱱᱚᱜ ᱜᱮᱭᱟ, ᱟᱵᱚ ᱫᱚ ᱵᱟᱞᱟ ᱡᱚᱛᱚ ᱜᱮ ᱜᱟᱱᱚᱜ ᱜᱮᱭᱟ᱾ ᱜᱟᱱᱚᱜ ᱜᱮᱭᱟ, ᱦᱮᱸ᱾ ᱚ, ᱟᱪᱪᱷᱟ, ᱴᱷᱤᱠ ᱜᱮᱭᱟ᱾ ᱮ ᱵᱟᱹᱦᱩ, ᱫᱟᱜ ᱢᱟᱹᱰᱤ ᱠᱚᱫᱚ ᱟᱞᱚᱵᱤᱱ ᱵᱮᱱᱟᱣᱟ, ᱫᱟᱠᱟ ᱫᱟᱜ ᱢᱟᱹᱰᱤ ᱠᱚᱫᱚ᱾ ᱦᱳᱭ ᱛᱚᱵᱮ᱾ ᱚᱱᱮ ᱤᱭᱟᱹ ᱨᱮ, ᱚᱲᱟᱜ ᱵᱷᱤᱛᱤᱨ ᱨᱮ ᱧᱮᱞ ᱵᱤᱱ ᱥᱮ, ᱵᱩᱛᱩᱞ ᱨᱮ ᱢᱮᱱᱟᱜ ᱫᱚ ᱱᱟᱦᱟᱜ, ᱚᱱᱟᱜᱮ ᱠᱟᱹᱴᱤᱡ ᱵᱮᱵᱚᱥᱛᱷᱟᱭ ᱵᱤᱱ ᱫᱮ᱾ ᱦᱳᱭ᱾ ᱟᱫᱚ ᱵᱟᱞᱟ ᱠᱚᱲᱟ, ᱦᱮᱸ᱾ ᱠᱟᱹᱯᱤ ᱫᱷᱟᱨ ᱠᱚᱢᱟ ᱢᱤᱫ ᱫᱷᱟᱨᱮ ᱛᱷᱩᱵᱲᱟᱹ ᱜᱮ ᱟᱨ ᱢᱤᱫ ᱫᱷᱟᱨᱮ ᱞᱟᱥᱮᱨ ᱜᱮ ᱧᱮᱞᱚᱜ ᱠᱟᱱᱟ, ᱚᱠᱟ ᱞᱮᱠᱟ ᱵᱚᱱ ᱥᱤᱥᱴᱮᱢ ᱠᱮᱜᱼᱟ ᱱᱚᱣᱟ ᱫᱚ? ᱮ ᱵᱟᱞᱟ ᱠᱚᱲᱟ, ᱪᱮᱫ ᱵᱚᱱ ᱢᱮᱱᱟ? ᱦᱮᱸ᱾ ᱦᱤᱡᱩᱜ ᱡᱚᱦᱟᱨ ᱚᱱᱮ ᱦᱮᱭᱟᱨ ᱠᱟᱴᱩᱵ ᱥᱮᱱᱴᱟᱨ ᱨᱮ ᱵᱚ ᱵᱚᱞᱚ ᱛᱚᱨᱟᱭᱮᱱᱟ᱾ ᱟᱪᱪᱷᱟ, ᱚᱸᱰᱮ᱾ ᱟᱫᱚ ᱵᱚᱱ ᱢᱮᱱᱮᱜᱼᱟ, ᱚᱱᱟ ᱢᱚᱪᱷᱟᱞ ᱠᱚᱢᱟ ᱱᱮᱛᱟᱨ ᱢᱟ ᱠᱟᱹᱴᱤᱡ ᱯᱩᱨᱩᱫᱷᱩᱞ ᱧᱚᱜ ᱮᱱᱟ ᱛᱚ᱾ ᱦᱮᱸ, ᱦᱮᱸ᱾ ᱟᱫᱚ ᱵᱚᱱ ᱢᱮᱱᱮᱜᱼᱟ, ᱠᱟᱹᱴᱤᱡ ᱵᱚᱱ ᱠᱟᱞᱚᱵ ᱛᱚᱨᱟᱭᱟ᱾ ᱟᱪᱪᱷᱟ, ᱟᱪᱪᱷᱟ᱾ ᱟᱫᱚ ᱵᱚᱱ ᱵᱚᱞᱚᱭᱮᱱ ᱠᱷᱟᱱ ᱫᱚ ᱫᱩᱲᱩᱵ ᱮᱱᱟ ᱵᱚᱱ᱾ ᱦᱮᱸ᱾ ᱟᱫᱚ ᱩᱱᱤ ᱠᱟᱴᱚᱵ ᱵᱟᱞᱟ ᱱᱚᱰᱮ ᱞᱟᱜᱟᱣ ᱟᱵᱚᱱ ᱠᱟᱱ ᱡᱚᱠᱷᱚᱱ ᱢᱮᱛᱟ ᱵᱚᱱ ᱠᱟᱱᱟ, ᱞᱟᱹᱭᱮᱫᱼᱟᱭ, "ᱤᱧᱟᱹᱜ ᱠᱟᱴᱚᱵ ᱥᱮᱱᱴᱟᱨ ᱨᱮ ᱟᱢ ᱞᱮᱠᱟᱱ," ᱞᱟᱹᱭᱮᱫᱼᱟ, "ᱡᱮᱴᱮ ᱟᱫᱢᱤ ᱫᱚ ᱯᱟᱦᱞᱤ ᱵᱟᱨᱤᱧ ᱧᱮᱞᱮᱫ ᱠᱚᱣᱟ᱾ ᱢᱟᱹᱨ ᱢᱤᱫ ᱫᱷᱟᱣ ᱛᱤᱧ ᱛᱷᱟᱯᱟ ᱜᱚᱫ ᱠᱟᱫᱮ, ᱤᱧ ᱞᱮᱠᱟᱱ ᱵᱷᱚᱫᱨᱚ ᱦᱚᱲ ᱡᱮᱴᱮ ᱟᱫᱢᱤ ᱢᱮᱛᱟᱹᱧᱟ ᱵᱟᱝ?" ᱟᱪᱪᱷᱟ᱾ ᱮᱢᱚᱱ ᱜᱚᱲ ᱜᱚᱲᱤ ᱫᱟᱹᱲ ᱠᱮᱫ ᱫᱚ, ᱛᱟᱭᱚᱢ ᱛᱟᱺᱜᱤ ᱵᱟᱲᱟ ᱠᱮᱫᱮᱭᱟ, ᱦᱮᱡ ᱜᱮ ᱵᱟᱭ ᱦᱤᱡᱩᱜ ᱠᱟᱱᱟ᱾ ᱟᱫᱚ ᱮᱱᱠᱷᱟᱱ ᱛᱟᱺᱜᱤ ᱛᱟᱺᱜᱤ ᱛᱤᱧ ᱟᱹᱲᱤᱥ ᱮᱱ ᱠᱷᱟᱱᱤᱧ ᱵᱟᱜᱟᱣ ᱦᱮᱡ ᱮᱱᱟ᱾ ᱚᱱᱟ ᱜᱮ, ᱱᱚᱣᱟ ᱫᱚ ᱱᱚᱝᱠᱟ ᱨᱮᱜᱮ ᱛᱟᱦᱮᱸ᱾ ᱦᱳᱭ, ᱚᱱᱟ ᱛᱮᱜᱮ ᱱᱚᱣᱟ ᱫᱚ ᱱᱚᱝᱠᱟ ᱜᱮ ᱛᱟᱦᱮᱸ ᱜᱚᱫ ᱮᱱᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱦᱳᱭ᱾ ᱟᱫᱚ ᱵᱟᱞᱟ ᱠᱚᱲᱟ, ᱛᱚᱵᱮ ᱠᱟᱹᱴᱤᱡ ᱵᱚᱱ ᱟᱹᱨᱩᱵ ᱧᱚᱜᱚᱜᱼᱟ, ᱦᱳᱭ, ᱪᱚᱞᱚ᱾ ᱟᱹᱨᱩᱵ ᱧᱚᱜᱚᱜᱼᱟ᱾ ᱦᱳᱭ᱾ ᱪᱚᱞᱚ ᱵᱚᱱ᱾ ᱦᱳᱭ᱾ ᱮ ᱫᱮᱞᱟ ᱱᱟᱦᱟᱜ ᱱᱚᱛᱮ ᱜᱮ ᱦᱤᱡᱩᱜ ᱵᱤᱱ, ᱱᱟᱦᱟᱜ ᱱᱚᱰᱮ ᱜᱮ ᱫᱩᱲᱩᱵ ᱵᱤᱱ᱾ ᱦᱳᱭ, ᱦᱳᱭ, ᱪᱟᱞᱟᱜ ᱠᱟᱱᱟ᱾ ᱫᱮᱞᱟ ᱵᱟᱞᱟ ᱠᱚᱲᱟ᱾ ᱦᱳᱭ, ᱵᱟᱞᱟ ᱠᱚᱲᱟ᱾ ᱱᱚᱛᱮ ᱨᱮᱜᱮ ᱵᱚᱱ ᱫᱩᱲᱩᱵᱼᱟ᱾ ᱮ ᱵᱟᱱᱮ᱾ ᱦᱳᱭ, ᱵᱤᱴᱤ᱾ ᱮ ᱵᱟᱹᱦᱩ, ᱟᱢ ᱵᱟᱵᱟ ᱛᱟᱹᱞᱤᱧ ᱫᱚ ᱠᱟᱹᱴᱤᱡ ᱯᱟᱹᱲᱭᱟᱹᱣ ᱟᱹᱞᱤᱧ ᱵᱤᱱ᱾ ᱦᱳᱭ, ᱵᱤᱴᱤ, ᱠᱟᱹᱴᱤᱡ ᱯᱟᱹᱲᱭᱟᱹᱣ ᱜᱚᱫ ᱠᱟᱜ ᱢᱮᱥᱮ ᱢᱟ᱾ ᱦᱳᱭ, ᱵᱟᱞᱟ ᱠᱚᱲᱟ, ᱢᱟ ᱛᱚᱵᱮ ᱠᱟᱹᱴᱤᱡ ᱵᱚᱱ ᱪᱟᱭ ᱧᱚᱜᱟ᱾ ᱴᱷᱤᱠ ᱜᱮᱭᱟ, ᱟᱫᱚ ᱦᱳᱭ᱾ ᱵᱟᱞᱟ ᱠᱚᱲᱟ, ᱠᱟᱹᱴᱤᱡ ᱛᱟᱺᱜᱤ᱾ ᱪᱟᱭ ᱧᱚᱜᱟ᱾ ᱪᱟᱭ ᱧᱚᱜᱟ ᱞᱟᱝ᱾ ᱦᱳᱭ᱾ ᱦᱳᱭ, ᱛᱚᱵᱮ ᱢᱟ᱾ ᱪᱮᱫ ᱵᱟᱞᱟ ᱠᱚᱲᱟ, ᱪᱮᱫ ᱞᱮᱠᱟ ᱵᱚᱱ ᱵᱩᱡᱷᱟᱹᱣ ᱠᱮᱜᱼᱟ ᱟᱵᱚ ᱥᱮᱫᱟᱜ? ᱵᱟᱞᱟ ᱠᱚᱲᱟ, ᱟᱹᱰᱤ ᱠᱚᱲᱟ ᱜᱮ ᱵᱩᱡᱷᱟᱹᱣ ᱮᱱᱟ ᱵᱟᱞᱟ ᱠᱚᱲᱟ᱾ ᱟᱹᱰᱤ ᱠᱚᱲᱟ ᱜᱮ ᱵᱩᱡᱷᱟᱹᱜ ᱠᱟᱱᱟ᱾ ᱟᱵᱚ ᱥᱮᱫᱟᱜ ᱫᱚ ᱠᱟᱹᱴᱤᱡ ᱥᱚᱭᱚᱲ ᱧᱚᱜ ᱫᱷᱟᱨᱟ ᱜᱮᱭᱟ᱾ ᱱᱚᱣᱟ ᱫᱚ ᱟᱹᱰᱤ ᱡᱩᱛ ᱵᱩᱡᱷᱟᱹᱣ ᱮᱱᱟ᱾ ᱟᱹᱰᱤ ᱠᱚᱲᱟ ᱜᱮ ᱵᱩᱡᱷᱟᱹᱣ ᱮᱱᱟ ᱵᱟᱝ? ᱦᱮᱸ᱾ ᱢᱟ ᱵᱚᱱ ᱪᱟᱹᱭ ᱫᱚ᱾ ᱫᱮ ᱠᱟᱹᱴᱤᱡ ᱡᱩᱴᱤᱡ ᱟᱹᱞᱤᱧ ᱵᱤᱱ᱾ ᱦᱳᱭ, ᱮᱢᱟ ᱵᱤᱱ ᱠᱟᱱᱟ᱾ ᱦᱮᱸ, ᱦᱮᱸ, ᱵᱤᱴᱤ, ᱤᱱᱠᱟᱹ ᱠᱷᱟᱱ ᱜᱮ ᱟᱹᱰᱤ ᱰᱷᱮᱨ ᱫᱚ ᱵᱟᱝᱟ᱾ ᱦᱳᱭ, ᱵᱟᱱᱟ ᱦᱚᱲ ᱜᱮ᱾ ᱦᱮᱸ᱾ ᱡᱚᱢ ᱠᱮᱜᱼᱟ ᱵᱚᱱ? ᱦᱮᱸ, ᱵᱷᱟᱞᱮ ᱠᱚᱲᱟ᱾ ᱡᱚᱢ᱾ ᱮᱠᱫᱚᱢ ᱦᱟᱫᱽᱨᱟᱣ ᱟᱬᱜᱚ ᱠᱟᱱᱟ᱾ ᱦᱟᱫᱽᱨᱟᱣ ᱟᱬᱜᱚ ᱠᱟᱱᱟ ᱥᱮ? ᱦᱮᱸ᱾ ᱪᱚᱞᱚ, ᱠᱟᱹᱴᱤᱡ ᱵᱚᱱ ᱟᱹᱨᱩᱵ ᱧᱚᱜ ᱞᱮᱱ ᱜᱮ᱾ ᱟᱫᱚ ᱵᱟᱞᱟ ᱠᱚᱲᱟ, ᱦᱮᱸ᱾ ᱯᱟᱹᱦᱤᱞ ᱟᱵᱚ ᱫᱚ, ᱦᱮᱸ᱾ ᱢᱟᱱᱮ ᱱᱚᱣᱟ ᱠᱚᱫᱚ ᱟᱹᱰᱤ ᱡᱳᱨ ᱵᱚᱱ ᱪᱟᱞᱟᱣ ᱛᱟᱦᱮᱸ ᱠᱟᱱᱟ, ᱢᱟᱱᱮ ᱡᱩᱣᱟᱹᱱ ᱚᱠᱛᱚ᱾ ᱡᱩᱣᱟᱹᱱ ᱚᱠᱛᱚ᱾ ᱢᱟᱱᱮ ᱦᱟᱺᱰᱤ ᱠᱚᱦᱚᱸ ᱢᱟᱱᱮ ᱴᱩᱠᱩᱡ ᱠᱚ ᱞᱟᱹᱴᱤᱡ ᱟᱛᱮ ᱵᱚᱱ ᱧᱩᱭ ᱛᱟᱦᱮᱸ ᱠᱟᱱᱟ, ᱯᱷᱩᱲᱩᱜ ᱞᱮᱠᱟ᱾ ᱞᱟᱹᱴᱤᱡ ᱟᱛᱮ ᱵᱟᱞᱟ ᱠᱚᱲᱟ᱾ ᱞᱟᱹᱴᱤᱡ ᱟᱛᱮ ᱮᱠᱫᱚᱢ᱾ ᱥᱟᱹᱨᱤ ᱩᱛᱟᱹᱨ ᱥᱮ ᱵᱟᱞᱟ ᱠᱚᱲᱟ᱾ ᱮᱠᱫᱚᱢ ᱥᱟᱹᱨᱤ ᱩᱛᱟᱹᱨ᱾ ᱟᱵᱚ ᱦᱚᱸ ᱵᱟᱞᱟ ᱠᱚᱲᱟ ᱯᱟᱹᱦᱤᱞ ᱫᱚ ᱡᱩᱣᱟᱹᱱ ᱚᱠᱛᱚ ᱫᱚ ᱮᱠᱫᱚᱢ ᱟᱜᱟᱲ ᱯᱟᱹᱣᱨᱟᱹ ᱦᱚᱸ ᱰᱟᱵᱩ ᱛᱮᱜᱮ ᱵᱚᱱ ᱥᱚᱞᱚᱝᱚᱜ ᱛᱟᱦᱮᱸ ᱠᱟᱱᱟ᱾ ᱦᱮᱸ, ᱵᱟᱞᱟ ᱠᱚᱲᱟ᱾ ᱦᱚᱸ᱾ ᱟᱵᱚ ᱢᱤᱫᱴᱮᱱ ᱯᱟᱹᱦᱤᱞ ᱪᱷᱟᱵᱟ ᱜᱟᱹᱭ ᱛᱟᱦᱮᱸ ᱠᱟᱱᱟ᱾ ᱟᱪᱪᱷᱟ᱾ ᱦᱮᱸ ᱥᱮ, ᱩᱱᱤ ᱜᱟᱹᱭ ᱫᱚ ᱩᱱᱠᱩ ᱥᱮᱬᱟ ᱜᱟᱹᱭ᱾ ᱟᱪᱪᱷᱟ, ᱟᱪᱪᱷᱟ, ᱟᱪᱪᱷᱟ᱾ ᱢᱟᱱᱮ ᱢᱤᱦᱩᱭ ᱦᱚᱯᱚᱱ ᱞᱮᱫᱮ ᱛᱟᱦᱮᱸ ᱠᱟᱱᱟ᱾ ᱦᱚᱸ, ᱦᱚᱸ᱾ ᱮᱱᱠᱷᱟᱱ ᱫᱚ ᱥᱮᱛᱟᱜ ᱨᱮ ᱢᱤᱦᱩ ᱫᱚ ᱫᱤᱱ ᱜᱮ ᱢᱟᱹᱢᱟᱹᱭᱟ᱾ ᱦᱚᱸ᱾ ᱟᱨ ᱢᱤᱦᱩᱭ ᱢᱟᱹᱢᱟᱹ ᱵᱷᱟᱜᱟᱣ ᱞᱮᱱᱠᱷᱟᱱ ᱟᱵᱚ ᱦᱚᱸᱵᱚᱱ ᱢᱟᱹᱢᱟᱹᱭᱟ᱾ ᱟᱪᱪᱷᱟ᱾ ᱢᱟᱱᱮ ᱫᱤᱱ ᱜᱮ ᱥᱮᱛᱟᱜ ᱨᱮ ᱛᱚᱣᱟ ᱵᱚᱱ ᱧᱩᱭ ᱛᱟᱦᱮᱸ ᱠᱟᱱᱟ᱾ ᱟᱪᱪᱷᱟ, ᱟᱪᱪᱷᱟ᱾ ᱟᱫᱚ ᱛᱚᱣᱟ ᱧᱩ ᱵᱟᱲᱟ ᱠᱟᱛᱮ ᱢᱤᱦᱩ ᱫᱚᱵᱚᱱ ᱛᱩᱞ ᱜᱚᱫᱮᱭᱟ᱾ ᱛᱩᱞ ᱜᱚᱫᱮᱭᱟ ᱵᱚᱱ᱾ ᱚᱱᱠᱟ ᱜᱮ ᱫᱤᱱᱟᱹᱢ ᱦᱤᱞᱳᱜ ᱥᱮᱛᱟᱜ ᱨᱮ ᱢᱤᱦᱩᱭ ᱢᱟᱹᱢᱟᱹᱭᱟ, ᱤᱱᱟᱹ ᱯᱚᱨᱮ ᱟᱵᱚ ᱦᱚᱸᱵᱚᱱ ᱢᱟᱹᱢᱟᱹᱭᱟ᱾ ᱟᱪᱪᱷᱟ, ᱟᱪᱪᱷᱟ᱾ ᱟᱨ ᱢᱤᱦᱩ ᱫᱚᱵᱚᱱ ᱛᱩᱞ ᱜᱚᱫᱮᱭᱟ᱾ ᱟᱪᱪᱷᱟ᱾ ᱛᱟᱭᱚᱢ ᱚᱱᱠᱟ ᱚᱱᱠᱟ ᱛᱮ ᱱᱤᱱᱟᱹᱜ ᱢᱟᱨᱟᱝ ᱮ ᱦᱟᱨᱟᱭᱮᱱ ᱨᱮᱦᱚᱸ, ᱦᱚᱸ᱾ ᱮᱠᱫᱚᱢ ᱛᱩᱞ ᱫᱟᱲᱮᱭᱟᱭ ᱜᱮᱭᱟ᱾ ᱢᱤᱫ ᱫᱤᱱ ᱢᱟ ᱱᱤᱱᱟᱹᱜ ᱜᱮᱛᱟᱭ ᱦᱟᱨᱟᱜ ᱠᱟᱱᱟ, ᱱᱤᱱᱟᱹᱜ ᱛᱩᱞ ᱫᱚ ᱛᱤᱱᱟᱹᱜ ᱠᱟᱱᱟ ᱵᱟᱞᱟ ᱠᱚᱲᱟ, ᱟᱪᱪᱷᱟ᱾ ᱟᱹᱰᱤ ᱜᱟᱣᱟᱞ᱾ ᱢᱟᱱᱮ ᱱᱮᱛᱟᱨ ᱦᱚᱸᱵᱚᱱ ᱛᱩᱞ ᱫᱟᱲᱮᱭᱟᱭ ᱜᱮᱭᱟ᱾ ᱦᱳᱭ, ᱱᱮᱛᱟᱨ ᱦᱚᱸᱵᱚᱱ ᱛᱩᱞ ᱫᱟᱲᱮᱭᱟᱭ ᱜᱮᱭᱟ᱾ ᱟᱪᱪᱷᱟ, ᱟᱪᱪᱷᱟ᱾ ᱛᱚ ᱵᱟᱞᱟ ᱠᱚᱲᱟ, ᱦᱮᱸ᱾ ᱟᱵᱚ ᱦᱚᱸ ᱯᱟᱹᱦᱤᱞ ᱚᱱᱟ ᱵᱟᱲᱜᱮ ᱫᱷᱟᱨᱮ ᱥᱮᱫ ᱨᱮ, ᱢᱟᱱᱮ ᱢᱟᱫ ᱡᱷᱟᱲ ᱠᱚ ᱢᱮᱱᱟᱜᱼᱟ ᱛᱚ, ᱟᱫᱚ ᱟᱹᱰᱤ ᱪᱮᱦᱨᱟ ᱱᱚᱝᱠᱟ ᱠᱟᱹᱡ ᱠᱟᱹᱡ ᱢᱟᱱᱮ ᱦᱮᱞᱛᱟ ᱟᱠᱟᱱᱟ᱾ ᱦᱮᱞᱛᱟ᱾ ᱦᱳᱭ᱾ ᱟᱫᱚ ᱡᱩᱣᱟᱹᱱ ᱚᱠᱛᱚ ᱛᱚ, ᱦᱮᱸ᱾ ᱮᱱᱠᱷᱟᱱ ᱫᱤᱱ ᱜᱮᱵᱚᱱ ᱫᱚᱱ ᱯᱟᱨᱚᱢᱟ ᱥᱮᱛᱟᱜ ᱨᱮ᱾ ᱫᱤᱱ ᱜᱮ᱾ ᱦᱳᱭ᱾ ᱥᱚᱠᱛᱚ ᱢᱟᱨᱟᱝ ᱮᱱ ᱨᱮᱦᱚᱸ, ᱩᱥᱩᱞ ᱮᱱ ᱨᱮᱦᱚᱸ ᱱᱮᱛᱟᱨ ᱦᱚᱸᱵᱚᱱ ᱫᱚᱱ ᱯᱟᱨᱚᱢ ᱜᱮᱭᱟ᱾ ᱦᱮᱸ? ᱮᱠᱫᱚᱢ᱾ ᱥᱟᱹᱨᱤ ᱥᱮ ᱵᱟᱞᱟ ᱠᱚᱲᱟ? ᱮᱠᱫᱚᱢ ᱥᱟᱹᱨᱤ᱾ ᱵᱟᱞᱟ ᱠᱚᱲᱟ᱾ ᱦᱮᱸ᱾ ᱟᱵᱚ ᱚᱱᱠᱟ ᱜᱮ ᱢᱤᱫ ᱫᱷᱟᱣ, ᱦᱮᱸ᱾ ᱟᱞᱮ ᱡᱩᱣᱟᱹᱱ ᱚᱠᱛᱚ ᱜᱮ, ᱟᱪᱪᱷᱟ᱾ ᱦᱮᱸ, ᱚᱱᱟ ᱫᱚᱞᱢᱟ ᱵᱩᱨᱩ ᱥᱮᱸᱫᱽᱨᱟ ᱵᱚᱱ ᱪᱟᱞᱟᱣ ᱞᱮᱱ ᱛᱟᱦᱮᱸ ᱠᱟᱱᱟ, ᱦᱮᱸ᱾ ᱟᱪᱪᱷᱟ, ᱦᱟᱱᱮ ᱴᱟᱴᱟ ᱫᱚᱞᱢᱟ, ᱴᱟᱴᱟ ᱫᱚᱞᱢᱟ, ᱵᱟᱞᱟ ᱠᱚᱲᱟ᱾ ᱟᱫᱚ ᱩᱱ ᱡᱚᱠᱷᱚᱱ ᱥᱮᱸᱫᱽᱨᱟ ᱥᱮᱸᱫᱽᱨᱟ ᱛᱮ ᱜᱟᱛᱮ ᱠᱚᱨᱮ ᱠᱷᱚᱱ ᱟᱵᱚ ᱢᱟ ᱟᱵᱟᱨ ᱤᱱᱟᱹ ᱛᱤᱱ ᱨᱮᱪᱚ ᱵᱟᱵᱚᱱ ᱴᱷᱤᱠᱟᱹ᱾ ᱛᱟᱭᱚᱢ ᱮᱠᱞᱟ ᱜᱮ ᱛᱟᱭᱚᱢ ᱨᱮ ᱢᱮᱱᱟᱜ ᱵᱚᱱᱟ, ᱯᱟᱸᱡᱟ ᱟᱠᱟᱫ ᱠᱚᱣᱟ ᱵᱚᱱ, ᱯᱟᱸᱡᱟ ᱟᱠᱟᱫ ᱵᱚᱱ᱾ ᱦᱮᱸ᱾ ᱢᱤᱫᱴᱟᱝ ᱫᱷᱤᱨᱤ ᱦᱩᱴᱩᱵ ᱯᱟᱨᱚᱢ ᱠᱟᱛᱮ ᱟᱪᱠᱟ ᱜᱮ ᱥᱮ ᱮᱠᱫᱚᱢ ᱥᱟᱢᱟᱝ ᱨᱮ 12 ᱦᱟᱛ ᱛᱟᱹᱨᱩᱵ ᱵᱚᱱ ᱧᱮᱞ ᱧᱟᱢ ᱠᱮᱫᱮᱭᱟ᱾ ᱧᱮᱞ ᱧᱟᱢ ᱠᱮᱫᱮᱭᱟ᱾ ᱮᱠᱫᱚᱢ ᱜᱟᱲᱮ ᱟᱠᱟᱱᱟ ᱱᱚᱝᱠᱟ ᱧᱚᱜ ᱠᱟᱛᱮ᱾ ᱦᱮᱸ᱾ ᱱᱚᱝᱠᱟ ᱜᱚᱫ ᱠᱮᱫᱟ᱾ ᱦᱮᱸ᱾ ᱮᱱᱠᱷᱟᱱ ᱟᱵᱚ ᱢᱟ ᱢᱮᱱᱮᱫ ᱱᱤᱛᱚᱜ ᱢᱟ ᱩᱯᱟᱹᱭ ᱵᱟᱹᱱᱩᱜ ᱟᱹᱱᱤᱡ᱾ ᱦᱮᱸ, ᱦᱮᱸ᱾ ᱱᱚᱝᱠᱟ ᱵᱚᱱ ᱦᱟᱵᱟᱜ ᱰᱩᱵᱟᱹᱣ ᱠᱮᱫ ᱫᱚ ᱟᱠᱟᱛ ᱠᱷᱚᱱᱟᱜ ᱦᱚᱸ ᱚᱨ ᱯᱟᱨᱚᱢ ᱠᱟᱛᱮ, ᱟᱪᱪᱷᱟ, ᱮᱠᱫᱚᱢ ᱵᱚ ᱛᱩᱡ ᱛᱟᱵ ᱜᱚᱫ ᱠᱟᱫᱮᱭᱟ᱾ ᱛᱟᱵ ᱜᱚᱫ ᱠᱟᱫᱮᱭᱟ ᱵᱚᱱ᱾ ᱮᱠᱫᱚᱢ ᱛᱟᱹᱨᱩᱵ ᱢᱟ ᱵᱷᱤᱸᱫᱟᱹᱲ ᱜᱚᱫ ᱮᱱᱟ᱾ ᱤᱱᱟᱹ ᱠᱷᱟᱱ ᱜᱮ ᱜᱟᱛᱮ ᱠᱚᱵᱚᱱ ᱦᱚᱦᱚᱣᱟᱫ ᱠᱚᱣᱟ, ᱫᱟᱹᱲ ᱥᱮᱴᱮᱨᱮᱱ ᱛᱮᱵᱚᱱ ᱡᱚᱛᱚ ᱠᱚᱛᱮ ᱞᱮ ᱜᱚᱡ ᱠᱮᱫᱮᱭᱟ᱾ ᱜᱚᱡ ᱠᱮᱫᱮᱭᱟ᱾ ᱦᱮᱸ᱾ ᱩᱱᱤ ᱛᱟᱹᱨᱩᱵ ᱢᱟ ᱵᱚᱦᱚᱜ ᱡᱤᱞ ᱫᱚ, ᱚᱱᱟ ᱢᱟᱫᱟᱞ ᱠᱚ ᱢᱮᱛᱟᱜ ᱫᱚ ᱵᱟᱞᱟ ᱠᱚᱲᱟ᱾ ᱢᱟᱫᱟᱞ, ᱦᱮᱸ᱾ ᱦᱳᱭ, ᱚᱱᱟ ᱫᱚ ᱟᱹᱛᱩ ᱴᱚᱞᱟ ᱨᱮᱱ ᱡᱚᱛᱚ ᱦᱚᱲ ᱵᱚ ᱥᱟᱴᱟᱣ ᱠᱮᱫ ᱠᱚᱣᱟ᱾ ᱥᱟᱴᱟᱣ ᱠᱮᱫ ᱠᱚᱣᱟ᱾ ᱦᱮᱸ᱾ ᱟᱪᱪᱷᱟ᱾ ᱚᱱᱠᱟᱱ ᱠᱟᱛᱷᱟ ᱠᱟᱱᱟ ᱵᱟᱞᱟ ᱠᱚᱲᱟ᱾ ᱟᱵᱚ ᱦᱚᱸ ᱵᱟᱞᱟ ᱠᱚᱲᱟ, ᱢᱟᱱᱮ ᱟᱵᱚ ᱥᱮᱫ ᱦᱟᱹᱛᱤ ᱠᱚ ᱢᱤᱫ ᱫᱷᱟᱣ ᱠᱚ ᱞᱟᱜᱟ ᱟᱹᱜᱩ ᱞᱮᱫ ᱠᱚ ᱛᱟᱦᱮᱸ ᱠᱟᱱᱟ᱾ ᱞᱟᱜᱟ ᱟᱹᱜᱩ ᱞᱮᱫ ᱠᱚᱣᱟ᱾ ᱞᱟᱜᱟ ᱟᱹᱜᱩ ᱞᱮᱫ ᱠᱚᱣᱟ ᱠᱚ᱾ ᱟᱫᱚ ᱡᱩᱣᱟᱹᱱ ᱚᱠᱛᱚ ᱛᱚ ᱟᱵᱚ ᱦᱚᱸ ᱵᱟᱵᱚᱱ ᱵᱚᱛᱚᱨᱚᱜ ᱛᱟᱦᱮᱸ ᱠᱟᱱᱟ᱾ ᱦᱮᱸ᱾ ᱞᱟᱜᱟ, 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 ᱞᱟᱜᱟ ᱮᱠᱫᱚᱢ ᱢᱤᱫᱴᱟᱝ ᱦᱟᱹᱛᱤ ᱫᱚ ᱪᱟᱭᱱᱚᱢ ᱨᱮ ᱥᱟᱵ ᱠᱟᱛᱮ ᱱᱚᱝᱠᱟ ᱠᱩᱪᱞᱟᱹᱣ ᱵᱚᱱ ᱠᱩᱪᱞᱟᱹᱣ ᱠᱮᱫᱮᱭᱟ᱾ ᱦᱮᱸ᱾ ᱟᱨ ᱦᱟᱹᱛᱤ ᱫᱚ ᱚᱱᱟ ᱠᱩᱪᱞᱟᱹᱣ ᱵᱩᱠᱲᱩ ᱛᱮ, ᱦᱮᱸ, ᱱᱚᱝᱠᱟ ᱯᱷᱟᱸᱫᱟ ᱠᱮᱫ ᱵᱚᱱᱟ᱾ ᱯᱷᱟᱸᱫᱟ ᱠᱮᱫ ᱵᱚᱱᱟ᱾ ᱮᱠᱫᱚᱢ ᱠᱩᱲᱤ ᱨᱟᱢᱟ ᱡᱟᱹᱱᱩᱢ ᱨᱮ ᱯᱚᱥᱵᱟᱜ ᱜᱚᱫ ᱠᱟᱜ ᱵᱚᱱᱟ᱾ ᱟᱫᱚ ᱚᱱᱟ ᱠᱩᱲᱤ ᱨᱟᱢᱟ ᱡᱟᱝᱞᱟ ᱥᱟᱵ ᱠᱟᱛᱮ ᱜᱮ ᱚᱱᱟ ᱠᱟᱴᱟ ᱥᱮᱫ ᱱᱚᱝᱠᱟ ᱡᱟᱝᱞᱟ ᱵᱚᱱ ᱡᱟᱝᱞᱟ ᱠᱮᱫᱮᱭᱟ, ᱱᱚᱝᱠᱟ ᱡᱟᱝᱞᱟ ᱵᱚᱱ ᱡᱟᱝᱞᱟ ᱠᱮᱫᱮᱭᱟ᱾ ᱦᱮᱸ᱾ ᱢᱟᱱᱮ ᱯᱷᱟᱹᱲᱤ ᱠᱚᱨᱮ ᱠᱷᱚᱱ ᱢᱟᱱᱮ ᱢᱟᱭᱟᱢ ᱠᱚ ᱵᱤᱨᱤᱧ ᱵᱤᱨᱤᱧ ᱚᱰᱚᱠ ᱮᱱᱟ᱾ ᱱᱚᱝᱠᱟ ᱯᱤᱰᱜᱟᱹᱣ ᱮᱱᱟ᱾ ᱤᱱᱟᱹ ᱯᱚᱨᱮ ᱢᱟᱱᱮ ᱫᱷᱩᱲᱤ ᱜᱮ ᱰᱤᱜᱞᱟᱹᱣ ᱠᱮᱫ, ᱪᱮᱫ ᱦᱚᱸ ᱵᱟᱵᱚᱱ ᱧᱮᱞ ᱧᱟᱢ ᱞᱮᱜᱼᱟ᱾ ᱧᱮᱞ ᱠᱮᱫᱮᱭᱟ ᱵᱚᱱ ᱠᱷᱤᱠᱲᱤ ᱵᱷᱩᱜᱟᱹᱜ ᱟᱲᱮ ᱞᱟᱛᱟᱨ ᱨᱮ ᱫᱟᱹᱲ ᱵᱚᱞᱚᱭᱮᱱᱟ᱾ ᱫᱟᱹᱲ ᱵᱚᱞᱚᱭᱮᱱᱟ᱾ ᱱᱚᱜᱼᱚ ᱱᱚᱝᱠᱟ ᱵᱟᱞᱟ ᱠᱚᱲᱟ, ᱯᱟᱹᱦᱤᱞ ᱡᱩᱣᱟᱹᱱ ᱚᱠᱛᱚ ᱫᱚ ᱟᱵᱚ᱾ ᱟᱵᱚ ᱦᱚᱸ ᱵᱟᱞᱟ ᱠᱚᱲᱟ᱾ ᱦᱮᱸ᱾ ᱯᱟᱹᱦᱤᱞ ᱡᱩᱣᱟᱹᱱ ᱚᱠᱛᱚ᱾ ᱟᱪᱪᱷᱟ᱾ ᱩᱱ ᱫᱚ ᱵᱟᱞᱟᱢ ᱮᱢ ᱫᱚ ᱵᱟᱵᱚᱱ ᱟᱹᱜᱩ ᱟᱠᱟᱫᱮᱭᱟ, ᱟᱪᱪᱷᱟ, ᱦᱮᱸ ᱥᱮ? ᱵᱟᱵᱚᱱ ᱟᱹᱜᱩ ᱟᱠᱟᱫᱮᱭᱟ᱾ ᱩᱱ ᱡᱚᱠᱷᱚᱱ ᱮᱱᱮ ᱯᱟᱲᱦᱟᱜ ᱚᱠᱛᱚ, ᱮᱱᱮ ᱢᱮᱴᱨᱤᱠ ᱯᱟᱥ ᱛᱚᱨᱟ᱾ ᱟᱪᱪᱷᱟ, ᱟᱪᱪᱷᱟ᱾ ᱩᱱ ᱡᱚᱠᱷᱚᱱ ᱰᱩᱯᱞᱤᱠᱮᱴ ᱥᱟᱨᱴᱤᱯᱷᱤᱠᱮᱴ ᱵᱚ ᱵᱮᱱᱟᱣ ᱦᱚᱪᱚ ᱞᱮᱫᱼᱟ, ᱚᱱᱟ ᱫᱚ, ᱦᱮᱸ, ᱯᱟᱭᱞᱚᱴ ᱨᱮᱱᱟᱜ᱾ ᱦᱮᱸ, ᱦᱮᱸ᱾ ᱢᱟᱱᱮ ᱦᱮᱞᱤᱠᱟᱯᱴᱟᱨ ᱨᱮᱱᱟᱜ ᱰᱨᱟᱭᱵᱷᱟᱨ᱾ ᱰᱨᱟᱭᱵᱷᱟᱨ᱾ ᱦᱮᱸ, ᱟᱪᱪᱷᱟ᱾ ᱚᱱᱟ ᱪᱮᱛᱟᱱ ᱨᱟᱱ ᱨᱮ ᱩᱰᱟᱹᱜ, ᱦᱮᱸ, ᱦᱮᱸ, ᱦᱮᱸ᱾ ᱚᱱᱮ ᱚᱱᱟ ᱜᱟᱹᱰᱤ᱾ ᱮᱱᱠᱷᱟᱱ ᱵᱷᱮᱠᱮᱱᱥᱤ ᱡᱚᱠᱷᱚᱱ ᱚᱰᱚᱠ ᱮᱱᱟ, ᱮᱱᱠᱷᱟᱱ ᱟᱵᱚ ᱦᱚᱸ ᱮᱯᱞᱟᱭ ᱠᱮᱜᱼᱟ᱾ ᱦᱮᱸ, ᱦᱮᱸ᱾ ᱮᱱᱠᱷᱟᱱ ᱚᱱᱟ ᱥᱟᱨᱴᱤᱯᱷᱤᱠᱮᱴ ᱧᱮᱞ ᱠᱟᱛᱮ ᱜᱮ ᱰᱟᱭᱨᱮᱠᱴ ᱜᱮᱠᱚ ᱵᱟᱦᱟᱞᱤ ᱠᱮᱫ ᱵᱚᱱᱟ᱾ ᱰᱟᱭᱨᱮᱠᱴ ᱵᱟᱦᱟᱞᱤ᱾ ᱦᱮᱸ᱾ ᱟᱪᱪᱷᱟ᱾ ᱟᱨ ᱠᱚ ᱟᱲᱟᱜ ᱵᱚᱱᱟ ᱦᱮᱞᱤᱠᱟᱯᱴᱟᱨ ᱰᱨᱟᱭᱵᱷᱟᱨ ᱨᱮᱱᱟᱜ ᱪᱟᱱᱥ᱾ ᱦᱮᱸ᱾ ᱟᱫᱚ ᱮᱱᱠᱷᱟᱱ ᱟᱵᱚ ᱵᱟᱲᱟᱭ ᱵᱟᱵᱚᱱ ᱵᱟᱲᱟᱭᱟ᱾ ᱦᱮᱸ᱾ ᱮᱱᱠᱷᱟᱱ ᱥᱴᱟᱨᱴ ᱠᱮᱫ ᱛᱮᱵᱚᱱ ᱠᱟᱹᱴᱤᱡ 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 ᱪᱩᱯ ᱢᱮᱱᱛᱮ ᱪᱮᱛᱟᱱ ᱨᱟᱠᱟᱵ ᱵᱚᱱ ᱮᱱᱠᱷᱟᱱ ᱟᱪᱪᱷᱟ, ᱟᱪᱪᱷᱟ᱾ ᱮᱠᱫᱚᱢ ᱦᱩ ᱢᱮᱱᱛᱮ ᱵᱚᱱ ᱤᱫᱤ ᱠᱮᱜᱼᱟ᱾ ᱦᱟᱱᱛᱮ ᱪᱟᱞᱟᱣ ᱤᱫᱤᱭᱮᱱᱟ, ᱟᱹᱰᱤ ᱥᱟᱺᱜᱤᱧ ᱪᱟᱞᱟᱣ ᱤᱫᱤᱭᱮᱱᱟ, ᱱᱚᱛᱮ ᱯᱟᱭᱞᱚᱴ ᱜᱟᱭᱤᱰ ᱦᱚᱸᱵᱚᱱ ᱧᱮᱞ ᱤᱫᱤᱭᱮᱭᱟ᱾ ᱦᱮᱸ᱾ ᱟᱨ ᱞᱳᱠᱮᱥᱚᱱ ᱦᱚᱸᱵᱚᱱ ᱧᱮᱞ ᱤᱫᱤᱭᱮᱭᱟ᱾ ᱤᱱᱟᱹᱜ ᱛᱮ ᱦᱟᱱᱛᱮ ᱱᱟᱛᱮ ᱚᱠᱟ ᱦᱚᱸ ᱵᱟᱵᱚᱱ ᱥᱤᱫᱽᱵᱤᱫ ᱫᱟᱲᱮᱭᱟᱜ ᱠᱟᱱᱟ, ᱮᱠᱫᱚᱢ ᱛᱟᱞᱟ ᱫᱚᱨᱭᱟ ᱫᱟᱜ ᱪᱮᱛᱟᱱ ᱥᱮᱫ ᱮᱠᱫᱚᱢ ᱪᱟᱞᱟᱣ ᱮᱱᱟ᱾ ᱦᱮᱸ᱾ ᱮᱱᱠᱷᱟᱱ ᱪᱮᱫ ᱵᱚᱱ ᱩᱯᱟᱹᱭᱟ? ᱟᱵᱚ ᱢᱟ ᱛᱷᱟᱨ ᱛᱷᱟᱨᱟᱣ ᱛᱮᱵᱚᱱ ᱠᱟᱹᱦᱤᱞ ᱜᱚᱫ ᱠᱟᱱᱟ᱾ ᱟᱪᱪᱷᱟ᱾ ᱤᱱᱟᱹ ᱚᱠᱛᱚ ᱨᱮ ᱢᱤᱫᱴᱮᱱ ᱰᱷᱤᱯᱪᱩ ᱪᱮᱬᱮ ᱫᱚ ᱮᱠᱫᱚᱢ ᱵᱟᱜᱽᱰᱤᱞᱟᱹ ᱴᱷᱮᱱᱮ ᱞᱟᱜᱟ ᱦᱚᱪᱚ ᱟᱠᱟᱱᱟ᱾ ᱟᱪᱪᱷᱟ᱾ ᱩᱱᱤ ᱵᱟᱜᱽᱰᱤᱞᱟᱹ ᱫᱚ ᱰᱷᱤᱯᱪᱩ ᱪᱮᱬᱮ ᱡᱚᱢᱮ ᱞᱟᱹᱜᱤᱫ᱾ ᱦᱮᱸ, ᱦᱮᱸ᱾ ᱮᱠᱫᱚᱢ ᱦᱮᱞᱤᱠᱚᱯᱴᱟᱨ ᱥᱩᱨ ᱠᱤᱱ ᱥᱮᱴᱮᱨ ᱮᱱ ᱠᱷᱟᱱ ᱫᱚ ᱠᱷᱟᱯ ᱢᱮᱱᱛᱮ ᱠᱷᱟᱢᱪᱟᱣ ᱜᱚᱫ ᱠᱟᱫᱮᱭᱟ᱾ ᱠᱷᱟᱢᱪᱟᱣ ᱜᱚᱫ ᱠᱟᱫᱮᱭᱟ᱾ ᱱᱟᱥᱮᱱᱟᱜ ᱢᱟᱭ ᱛᱤᱸᱜᱩ ᱜᱚᱫ ᱮᱱᱟ᱾ ᱦᱮᱸ᱾ ᱟᱵᱚ ᱫᱚ ᱡᱟᱱᱟᱞᱟ ᱠᱷᱚᱱᱟᱜ ᱵᱷᱩᱲᱤᱥ ᱢᱮᱱᱛᱮ ᱚᱰᱚᱠ ᱠᱟᱛᱮ ᱵᱟᱜᱽ ᱰᱤᱵᱤ ᱞᱮᱱᱟ᱾ ᱪᱟᱭᱞᱚᱢ ᱨᱮᱫᱚ ᱵᱚᱱ ᱟᱠᱟ ᱜᱚᱫ ᱮᱱᱛᱮ ᱵᱟᱜᱽ ᱰᱤᱵᱤ ᱞᱮᱱᱛᱮ ᱵᱟᱧᱪᱟᱣ ᱠᱮᱫ ᱵᱚᱱᱟ, ᱮᱠᱫᱚᱢ ᱴᱟᱺᱰᱤ ᱛᱮ ᱚᱰᱚᱠ ᱠᱮᱫ ᱵᱚᱱᱟ ᱵᱟᱞᱟ ᱠᱚᱲᱟ᱾ ᱱᱚᱜᱼᱚ ᱱᱚᱝᱠᱟᱱ ᱟᱵᱚᱣᱟᱜ ᱜᱷᱚᱴᱚᱱ ᱠᱚᱫᱚ ᱟᱹᱰᱤ ᱜᱚᱴᱟᱝ ᱯᱟᱨᱚᱢ ᱪᱟᱞᱟᱣ ᱠᱟᱱᱟ᱾ ᱟᱫᱚ ᱵᱟᱞᱟ ᱠᱚᱲᱟ, ᱦᱮᱸ? ᱟᱵᱚ ᱦᱚᱸ ᱯᱟᱹᱦᱤᱞ, ᱢᱟᱱᱮ ᱡᱩᱣᱟᱹᱱ ᱚᱠᱛᱚ ᱨᱮᱱᱟᱜ ᱠᱟᱛᱷᱟ, ᱦᱮᱸ᱾ ᱢᱟᱱᱮ ᱢᱚᱥᱟᱵᱩᱱᱤ ᱚᱱᱟ ᱢᱟᱭᱱᱤᱥ ᱨᱮᱵᱚᱱ ᱠᱟᱹᱢᱤ ᱛᱟᱦᱮᱸ ᱠᱟᱱᱟ᱾ ᱳᱭ ᱵᱚᱜᱫᱟ ᱵᱷᱩᱜᱟᱹᱜ᱾ ᱚᱱᱟ ᱵᱚᱜᱫᱟ ᱵᱷᱩᱜᱟᱹᱜ ᱨᱮ᱾ ᱟᱫᱚ ᱚᱱᱠᱟ ᱠᱟᱹᱢᱤ ᱠᱟᱹᱢᱤ ᱛᱮ ᱡᱩᱣᱟᱹᱱ ᱚᱠᱛᱚ ᱛᱚ ᱠᱟᱹᱢᱤ ᱠᱚ ᱵᱟᱵᱚᱱ ᱪᱷᱩᱴᱤ ᱵᱟᱲᱟᱭ ᱛᱟᱦᱮᱸ ᱠᱟᱱᱟ᱾ ᱦᱮᱸ᱾ ᱚᱱᱠᱟ ᱚᱱᱠᱟᱛᱮ ᱴᱟᱠᱟ ᱯᱩᱭᱥᱟᱹ ᱠᱟᱹᱴᱤᱡ ᱦᱩᱭ ᱡᱟᱨᱣᱟᱭᱮᱱ ᱛᱟᱵᱚᱱᱟ᱾ ᱟᱫᱚ ᱨᱮᱞ ᱜᱟᱹᱰᱤ ᱢᱤᱫᱴᱟᱝ ᱵᱚᱱ ᱠᱤᱨᱤᱧ ᱠᱮᱜᱼᱟ᱾ ᱨᱮᱞ ᱜᱟᱹᱰᱤ? ᱦᱳᱭ, ᱨᱮᱞ ᱜᱟᱹᱰᱤ᱾ ᱠᱤᱨᱤᱧ ᱠᱮᱫ ᱛᱮᱵᱚᱱ ᱥᱴᱮᱥᱚᱱ ᱠᱚᱨᱮ ᱢᱟ ᱯᱮᱥᱮᱧᱡᱟᱨ ᱜᱮ ᱵᱟᱝᱟ᱾ ᱦᱮᱸ᱾ ᱟᱫᱚ ᱵᱚᱱ ᱢᱮᱱᱮᱫᱼᱟ ᱢᱤᱫ ᱫᱚ ᱦᱟᱭᱣᱮ ᱛᱮᱵᱚᱱ ᱪᱟᱹᱞᱩᱭᱟ᱾ ᱟᱫᱚ ᱦᱟᱭᱣᱮ ᱛᱮᱦᱚᱸ ᱠᱤᱪᱷᱩ ᱵᱚᱱ ᱪᱟᱹᱞᱩ ᱤᱫᱤ ᱞᱮᱫ ᱜᱮᱭᱟ᱾ ᱦᱮᱸ᱾ ᱚᱸᱰᱮ ᱦᱚᱸ ᱯᱮᱥᱮᱧᱡᱟᱨ ᱜᱮ ᱵᱟᱵᱚᱱ ᱧᱟᱢ ᱞᱮᱫ ᱠᱚᱣᱟ᱾ ᱦᱮᱸ᱾ ᱞᱟᱥ ᱨᱮᱫᱚ ᱵᱮᱡᱟᱨ ᱛᱮᱵᱚᱱ ᱟᱹᱠᱷᱨᱤᱧ ᱜᱤᱰᱤ ᱠᱟᱜ ᱱᱟ, ᱚᱱᱟ ᱦᱚᱸ᱾ ᱢᱟᱱᱮ ᱵᱟᱵᱚᱱ ᱪᱟᱞᱟᱣ ᱫᱟᱲᱮᱭᱟᱜ ᱱᱟ᱾ ᱟᱫᱚ ᱵᱟᱞᱟ ᱠᱚᱲᱟ, ᱦᱮᱸ᱾ ᱚᱱᱟ ᱢᱟ ᱥᱟᱹᱨᱤ ᱠᱟᱛᱷᱟ ᱠᱟᱱ ᱜᱮ᱾ ᱦᱮᱸ, ᱦᱮᱸ᱾ ᱢᱮᱱᱠᱷᱟᱱ ᱵᱟᱞᱟ ᱠᱚᱲᱟ, ᱟᱨᱚ ᱢᱤᱫᱴᱮᱱ ᱠᱟᱛᱷᱟ, ᱚᱱᱟ ᱫᱚ ᱪᱮᱫ ᱞᱮᱠᱟᱱ ᱠᱟᱛᱷᱟ? ᱟᱹᱰᱤ ᱢᱟᱱᱮ, ᱚᱱᱟ ᱫᱚ ᱟᱹᱰᱤ ᱜᱷᱟᱴ ᱜᱷᱤᱴ ᱡᱩᱣᱟᱹᱱ ᱚᱠᱛᱚ ᱨᱮᱱᱟᱜ ᱠᱟᱛᱷᱟ᱾ ᱩᱱ ᱫᱚ ᱟᱪᱪᱷᱟ, ᱟᱪᱪᱷᱟ᱾ ᱯᱷᱩᱴᱵᱚᱞ ᱵᱚᱱ ᱮᱱᱮᱡ ᱛᱟᱦᱮᱸ ᱠᱟᱱᱟ, ᱯᱷᱩᱴᱵᱚᱞ᱾ ᱟᱪᱪᱷᱟ, ᱯᱷᱩᱴᱵᱚᱞ ᱵᱚᱱ ᱮᱱᱮᱡ ᱛᱟᱦᱮᱸ ᱠᱟᱱᱟ᱾ ᱴᱟᱴᱟ ᱢᱚᱴᱚᱨᱥ ᱨᱤᱱᱤᱡ ᱟᱵᱚ ᱫᱚ ᱨᱟᱱᱟᱨᱥ ᱯᱞᱮᱭᱟᱨ ᱵᱚᱱ ᱛᱟᱦᱮᱸ ᱠᱟᱱᱟ᱾ ᱟᱪᱪᱷᱟ, ᱟᱪᱪᱷᱟ᱾ ᱢᱟᱱᱮ ᱟᱣᱩᱴ ᱨᱮᱵᱚᱱ ᱠᱷᱮᱞ ᱛᱟᱦᱮᱸ ᱠᱟᱱᱟ᱾ ᱟᱪᱪᱷᱟ᱾ ᱵᱚᱞ ᱡᱩᱫᱤ ᱠᱚ ᱯᱟᱨᱚᱢ ᱟᱠᱟᱫ ᱵᱚᱱ ᱫᱚ, ᱦᱮᱸ᱾ ᱱᱚᱝᱠᱟ ᱵᱚᱱ ᱟᱹᱛᱠᱤᱨ ᱤᱫᱤ ᱫᱚ, ᱦᱮᱸ, ᱦᱮᱸ᱾ ᱠᱚᱱᱟ ᱠᱚᱬ ᱥᱮᱫ ᱠᱷᱚᱱ ᱱᱚᱝᱠᱟ ᱵᱚᱱ ᱠᱤᱠ ᱜᱚᱫ ᱠᱟᱜ ᱫᱚ, ᱮᱠᱫᱚᱢ ᱢᱤᱫ ᱴᱷᱚᱠᱟᱣ ᱨᱮᱜᱮ ᱮᱠᱫᱚᱢ ᱵᱟᱨᱭᱟ ᱵᱚᱱ ᱜᱳᱞ ᱛᱟᱦᱮᱸ ᱠᱟᱱᱟ᱾ ᱜᱳᱞ ᱠᱤᱯᱟᱨ ᱦᱚᱸ ᱮᱠᱫᱚᱢ ᱱᱮᱴ ᱯᱟᱨ ᱜᱚᱫ ᱠᱟᱭ ᱠᱟᱱ ᱛᱟᱦᱮᱸ ᱠᱟᱱᱟ᱾ ᱟᱪᱪᱷᱟ᱾ ᱚᱱᱠᱟ ᱵᱚ ᱠᱷᱮᱞ ᱠᱟᱱ ᱛᱟᱦᱮᱸᱫ ᱵᱟᱞᱟ ᱠᱚᱲᱟ᱾ ᱟᱫᱚ ᱵᱟᱞᱟ ᱠᱚᱲᱟ, ᱚᱱᱠᱟ ᱜᱮ ᱟᱵᱚ ᱦᱚᱸ, ᱦᱮᱸ᱾ ᱢᱟᱱᱮ ᱡᱩᱣᱟᱹᱱ ᱚᱠᱛᱚ ᱫᱚᱢᱮ ᱠᱮᱨᱠᱮᱴ ᱵᱚᱱ ᱠᱷᱮᱞ ᱛᱟᱦᱮᱸ ᱠᱟᱱᱟ᱾ ᱠᱮᱨᱠᱮᱴ? ᱠᱮᱨᱠᱮᱴ᱾ ᱦᱮᱸ, ᱯᱤᱴᱱᱟᱹᱭ ᱫᱚ᱾ ᱯᱤᱴᱱᱟᱹᱭ ᱫᱚ, ᱦᱳᱭ, ᱦᱳᱭ᱾ ᱢᱤᱫ ᱫᱷᱟᱣ ᱚᱱᱠᱟ ᱜᱮ ᱱᱚᱝᱠᱟ ᱯᱤᱴᱱᱟᱹ ᱵᱚᱱ ᱯᱤᱴᱱᱟᱹᱭ ᱛᱟᱦᱮᱸ ᱠᱟᱱᱟ ᱢᱤᱫ ᱚᱠᱛᱚ᱾ ᱦᱮᱸ᱾ ᱢᱟᱱᱮ ᱢᱤᱫ ᱯᱤᱴᱱᱟᱹ ᱨᱮ ᱢᱟᱱᱮ 6 ᱟᱨ 4᱾ 6 ᱟᱨ 4᱾ 6 ᱟᱨ 4᱾ ᱚᱱᱠᱟ ᱵᱚᱱ ᱯᱤᱴᱱᱟᱹ ᱫᱟᱲᱮᱭᱟᱜ ᱛᱟᱦᱮᱸ ᱠᱟᱱᱟ᱾ ᱟᱪᱪᱷᱟ, ᱵᱟᱞᱟ ᱠᱚᱲᱟ᱾ ᱱᱮᱛᱟᱨ ᱜᱮᱥᱮ ᱵᱚᱱ ᱱᱚᱜᱼᱚ ᱱᱚᱝᱠᱟ ᱪᱟᱵᱟᱭᱮᱱᱟ ᱵᱟᱞᱟ ᱠᱚᱲᱟ, ᱵᱟᱠᱷᱟᱱ ᱯᱟᱹᱦᱤᱞ ᱫᱚ ᱟᱵᱚ ᱫᱚ ᱟᱹᱰᱤ ᱡᱳᱨᱥᱳᱨ ᱦᱚᱲ ᱵᱚᱱ ᱛᱟᱦᱮᱸ ᱠᱟᱱᱟ᱾ ᱦᱳᱭ, ᱵᱟᱞᱟ ᱠᱚᱲᱟ, ᱱᱤᱛᱚᱜ ᱫᱚᱵᱚᱱ ᱟᱹᱡᱷᱩᱲ ᱤᱫᱤᱭᱮᱱᱟ ᱛᱚ᱾ ᱤᱫᱤᱭᱮᱱᱟ ᱵᱚᱱ, ᱦᱳᱭ, ᱦᱳᱭ᱾ ᱠᱟᱛᱷᱟ ᱢᱟ ᱚᱱᱟ ᱜᱮ᱾ ᱵᱟᱞᱟ ᱠᱚᱲᱟ᱾ ᱦᱮᱸ᱾ ᱥᱮᱨᱢᱟ ᱠᱚᱢᱟ ᱵᱟᱞᱟ ᱠᱚᱲᱟ ᱨᱤᱢᱤᱞ ᱨᱤᱢᱤᱞ ᱵᱩᱡᱷᱟᱹᱜ ᱠᱟᱱ ᱫᱚ᱾ ᱦᱳᱭ, ᱨᱤᱢᱤᱞ ᱨᱤᱢᱤᱞ ᱢᱮᱫ ᱠᱚᱢᱟ ᱮᱠᱫᱚᱢ ᱢᱤᱨᱤᱞ ᱢᱤᱨᱤᱞ ᱵᱩᱡᱷᱟᱹᱜ ᱠᱟᱱᱟ᱾ ᱟᱹᱰᱤ ᱜᱮ ᱯᱟᱣᱨᱟ ᱵᱟᱞᱟ ᱠᱚᱲᱟ᱾ ᱮ ᱵᱟᱞᱟ ᱠᱚᱲᱟ, ᱟᱹᱰᱤ ᱫᱚ ᱵᱟᱞᱟᱝ ᱛᱷᱩᱛᱤᱭᱟ, ᱟᱹᱰᱤ ᱞᱟᱝ ᱛᱷᱩᱛᱤ ᱵᱟᱲᱟ ᱠᱮᱜᱼᱟ᱾ ᱡᱟᱦᱟᱸ ᱛᱤᱱᱟᱹᱜ ᱮᱢ ᱦᱩᱲᱩᱝ ᱨᱮ ᱰᱷᱤᱝᱠᱤ ᱫᱚ ᱮᱸᱰᱮ ᱜᱮ ᱧᱩᱨᱩᱜᱼᱟ ᱠᱟᱺᱰᱤ ᱨᱮᱜᱮ᱾ ᱚᱱᱟ ᱢᱟ ᱠᱟᱛᱷᱟ ᱠᱟᱱ ᱜᱮᱭᱟ, ᱠᱟᱛᱷᱟ ᱠᱟᱱ ᱜᱮᱭᱟ ᱵᱟᱞᱟ ᱠᱚᱲᱟ᱾ ᱟᱨ ᱡᱟᱦᱟᱸ ᱛᱤᱱᱟᱹᱜ ᱫᱟᱜ ᱫᱚᱢ ᱯᱟᱜᱟᱨᱟ ᱨᱮ, ᱩᱱᱟᱹᱜ ᱜᱮ ᱞᱤᱸᱡᱤᱱᱟ᱾ ᱩᱱᱟᱹᱜ ᱜᱮ ᱞᱤᱸᱡᱤᱱᱟ ᱵᱟᱞᱟ ᱠᱚᱲᱟ᱾ ᱦᱳᱭ, ᱦᱳᱭ᱾ ᱚᱱᱟ ᱛᱮᱵᱚᱱ ᱢᱮᱱᱮᱜᱼᱟ, ᱥᱟᱺᱜᱤᱧ ᱦᱚᱲ ᱠᱚ ᱵᱟᱝᱠᱷᱟᱱ ᱵᱚ ᱠᱷᱟᱴᱚ ᱡᱟᱣᱨᱟᱭᱟ᱾ ᱜᱟᱱᱚᱜ ᱜᱮᱭᱟ, ᱟᱫᱚ ᱵᱚᱱ ᱢᱮᱱᱮᱫ ᱛᱟᱦᱮᱸ ᱠᱟᱱᱟ, ᱤᱪᱟᱹᱜ ᱠᱚᱵᱚᱱ ᱪᱟᱯᱚ ᱛᱟᱨᱟ ᱠᱚᱣᱟ, ᱚᱱᱟ ᱢᱟᱵᱚᱱ ᱵᱟᱝᱟᱜ ᱠᱟᱱᱟ᱾ ᱟᱨ ᱪᱮᱫ ᱵᱚᱱ ᱪᱤᱠᱟᱹ ᱫᱟᱲᱮᱭᱟᱜᱼᱟ? ᱟᱨ ᱪᱟᱨᱡᱤᱝ ᱠᱟᱱᱟ ᱵᱟᱞᱟ ᱠᱚᱲᱟ, ᱱᱤᱭᱟᱹ ᱯᱟᱣᱟᱨ ᱠᱷᱟᱱ ᱜᱮ ᱱᱤᱭᱟᱹ ᱯᱟᱣᱟᱨ ᱠᱷᱟᱱ ᱜᱮ ᱥᱮᱴᱮᱨ ᱩᱛᱟᱹᱨ ᱠᱟᱱᱟ᱾ ᱦᱮᱸ ᱵᱤᱴᱤ᱾ ᱪᱮᱫ ᱵᱟ? ᱱᱤᱛᱚᱜ ᱫᱚᱧ ᱪᱟᱞᱟᱣ ᱡᱟᱣᱨᱟᱜᱼᱟ᱾ ᱪᱟᱞᱟᱜᱼᱟ᱾ ᱦᱳᱭ᱾ ᱡᱟᱶᱟᱭ ᱢᱟ ᱱᱤᱛᱚᱜ ᱨᱮ ᱵᱟᱭ ᱦᱤᱡᱩᱜᱼᱟ᱾ ᱤᱱᱟᱹ ᱠᱷᱟᱱ ᱞᱟᱹᱭ ᱟᱭᱟ ᱱᱟᱦᱟᱜ, ᱤᱧ ᱵᱟᱵᱟᱭ ᱦᱮᱡ ᱞᱮᱱᱟ᱾ ᱦᱳᱭ, ᱴᱷᱤᱠ ᱜᱮᱭᱟ᱾ ᱦᱳᱭ, ᱞᱟᱹᱭ ᱟᱹᱞᱤᱧ ᱱᱟᱦᱟᱜ, ᱞᱟᱹᱭ ᱟᱹᱞᱤᱧ, ᱞᱟᱹᱭ ᱦᱳᱭ, ᱟᱹᱞᱤᱧ᱾ ᱵᱤᱴᱤ, ᱞᱟᱹᱭ ᱟᱭ ᱢᱮ ᱱᱟᱦᱟᱜ, ᱡᱟᱶᱟᱭ ᱞᱟᱹᱭ ᱟᱭ ᱢᱮ, ᱵᱟᱵᱟ ᱦᱮᱡ ᱞᱮᱱ ᱛᱟᱦᱮᱸ, ᱦᱳᱭ ᱥᱮ? ᱦᱳᱭ, ᱞᱟᱹᱭ ᱟᱹᱞᱤᱧ᱾ ᱦᱳᱭ᱾ ᱵᱟᱞᱟ ᱠᱚᱲᱟ, ᱦᱳᱭ, ᱵᱟᱞᱟ ᱠᱚᱲᱟ, ᱛᱚᱵᱮ, ᱦᱳᱭ᱾ ᱴᱷᱤᱠ ᱜᱮᱭᱟ ᱛᱚᱵᱮ, ᱵᱟᱞᱟ ᱠᱚᱲᱟ ᱢᱟ᱾ ᱦᱮᱸ, ᱵᱤᱴᱤ᱾ ᱦᱚᱸ, ᱢᱟ ᱛᱚᱵᱮ, ᱦᱮᱸ? ᱪᱟᱞᱟᱜ ᱠᱟᱱᱟ, ᱦᱳᱭ᱾ ᱱᱟᱯᱟᱭ ᱛᱮ ᱛᱟᱦᱮᱱ ᱯᱮ, ᱦᱳᱭ ᱥᱮ? ᱦᱮᱸ᱾ ᱦᱮᱸ, ᱵᱟᱞᱟ ᱠᱚᱲᱟ, ᱱᱟᱯᱟᱭ ᱛᱮᱜᱮ ᱛᱟᱦᱮᱱᱟ᱾ ᱦᱮᱸ᱾ ᱴᱷᱤᱠ ᱜᱮᱭᱟ ᱛᱚᱵᱮ᱾ ᱦᱮᱸ᱾ ᱴᱷᱤᱠ ᱜᱮᱭᱟ ᱢᱟ᱾